ᱞᱟᱹᱭ ᱫᱟᱞᱤᱧ ᱱᱚᱣᱟ ᱫᱚ ᱱᱚᱰᱮ ᱢᱤᱫᱴᱟᱝ ᱡᱩᱣᱟᱹ ᱛᱟᱦᱮᱱᱟ᱾ ᱦᱮᱸ᱾ ᱡᱩᱣᱟᱹ ᱛᱟᱦᱮᱱᱟ, ᱱᱚᱰᱮ ᱠᱷᱚᱱ ᱢᱤᱫᱴᱟᱝ ᱴᱟᱭᱟᱨ ᱛᱮ ᱵᱮᱱᱰᱮᱡᱽ ᱦᱩᱭᱩᱜᱼᱟ᱾ ᱟᱪᱪᱷᱟ᱾ ᱵᱮᱱᱰᱮᱡᱽ ᱠᱟᱛᱮ ᱱᱚᱰᱮ ᱠᱷᱚᱱ ᱢᱤᱫᱴᱟᱝ ᱢᱮᱲᱦᱮᱫ ᱛᱟᱦᱮᱱᱟ᱾ ᱟᱪᱪᱷᱟ᱾ ᱢᱮᱲᱦᱮᱫ ᱛᱮ ᱱᱚᱰᱮ ᱟᱴᱚᱠ ᱫᱚᱦᱚᱭᱟ᱾ ᱦᱮᱸ᱾ ᱚᱱᱟ ᱨᱮ, ᱟᱨ ᱱᱚᱣᱟ ᱡᱟᱦᱟᱸ ᱨᱚᱰ ᱢᱮᱱᱟᱜᱼᱟ᱾ ᱚᱱᱟ ᱢᱮᱲᱦᱮᱫ ᱡᱟᱦᱟᱸ ᱛᱟᱦᱮᱱᱟ, ᱚᱱᱟ ᱧᱩᱛᱩᱢ ᱪᱮᱫ ᱠᱚ ᱞᱟᱹᱭᱟᱜ ᱠᱟᱱᱟ? ᱚᱱᱟ ᱠᱚ ᱞᱟᱹᱭᱟ ᱡᱩᱣᱟᱹ ᱨᱮᱱᱟᱜ ᱥᱟᱯᱳᱨᱴ ᱡᱟᱦᱟᱸ᱾ ᱟᱪᱪᱷᱟ, ᱡᱩᱣᱟᱹ ᱨᱮᱱᱟᱜ ᱥᱟᱯᱳᱨᱴ, ᱟᱪᱪᱷᱟ᱾ ᱚᱱᱟ ᱠᱷᱟᱱ ᱵᱟᱝ ᱦᱟᱱᱛᱮ ᱱᱟᱛᱮ᱾ ᱵᱟᱝ ᱦᱟᱱᱛᱮ ᱱᱟᱛᱮ᱾ ᱥᱟᱯᱳᱨᱴ ᱛᱟᱦᱮᱱᱟ ᱡᱟᱦᱟᱸ ᱫᱤᱱ ᱛᱚᱞ ᱵᱮᱱᱰᱮᱡᱽ᱾ ᱟᱪᱪᱷᱟ, ᱟᱪᱪᱷᱟ, ᱟᱪᱪᱷᱟ᱾ ᱟᱨ ᱛᱟᱨᱯᱚᱨ ᱚᱱᱟ ᱪᱮᱫ ᱠᱚ ᱞᱟᱹᱭᱟᱜ ᱠᱟᱱᱟ ᱚᱱᱮ? ᱩᱫᱩᱞ ᱢᱟᱫ ᱠᱚ ᱞᱟᱹᱭᱟ᱾ ᱩᱫᱩᱞ ᱢᱟᱫ᱾ ᱦᱮᱸ, ᱩᱫᱩᱞ᱾ ᱚ, ᱟᱪᱪᱷᱟ, ᱩᱫᱩᱞ ᱢᱟᱫ᱾ ᱟᱪᱪᱷᱟ, ᱟᱪᱪᱷᱟ᱾ ᱱᱚᱣᱟ ᱫᱚ ᱠᱮᱛᱞᱟ ᱠᱚ ᱞᱟᱹᱭᱟ᱾ ᱚᱱᱟ ᱡᱟᱦᱟᱸ ᱨᱚᱰ, ᱚᱱᱟ ᱪᱮᱫ ᱠᱚ ᱢᱮᱛᱟᱜ ᱠᱟᱱᱟ? ᱠᱮᱛᱞᱟ᱾ ᱠᱮᱛᱞᱟ? ᱠᱮᱛᱞᱟ, ᱦᱮᱸ᱾ ᱠᱮᱛᱞᱟ, ᱦᱮᱸ, ᱚᱱᱟ ᱪᱮᱛᱟᱱ ᱨᱮᱱᱟᱜ? ᱠᱮᱛᱞᱟ᱾ ᱱᱚᱣᱟ ᱫᱚ ᱢᱟᱱᱮ ᱤᱭᱟᱹ ᱠᱚ ᱞᱟᱹᱭᱟ ᱱᱚᱣᱟ ᱫᱚ᱾ ᱵᱟᱹᱭ ᱵᱟᱹᱭ ᱛᱮ ᱩᱭᱦᱟᱹᱨ ᱢᱮ᱾ ᱱᱚᱣᱟ ᱫᱚᱠᱚ ᱞᱟᱹᱭᱟ ᱤᱭᱟᱹ, ᱢᱟᱱᱮ ᱡᱟᱦᱟᱸ ᱤᱭᱟᱹ ᱛᱟᱦᱮᱱ ᱠᱟᱱᱟ ᱰᱟᱞᱟ, ᱴᱨᱟᱠᱴᱟᱨ ᱞᱮᱠᱟ ᱡᱟᱦᱟᱸ ᱰᱟᱞᱟ, ᱦᱮᱸ᱾ ᱚᱱᱟ ᱨᱮᱱᱟᱜ ᱚᱱᱟ ᱤᱭᱟᱹ ᱠᱚ ᱞᱟᱹᱭᱟ ᱱᱚᱣᱟ ᱫᱚ᱾ ᱦᱤᱲᱤᱧ ᱠᱟᱫᱟᱞᱤᱧ᱾ ᱢᱟ ᱞᱟᱹᱭ ᱵᱤᱱ, ᱚᱱᱟ ᱫᱚ ᱠᱮᱛᱞᱟ? ᱟᱪᱪᱷᱟ᱾ ᱠᱮᱛᱞᱟ᱾ ᱦᱮᱸ᱾ ᱱᱚᱣᱟ ᱫᱚ ᱩᱫᱩᱞ᱾ ᱦᱮᱸ᱾ ᱟᱨ ᱚᱱᱟ ᱪᱮᱛᱟᱱ ᱨᱮᱱᱟᱜ? ᱟᱨ ᱱᱚᱣᱟ ᱪᱮᱛᱟᱱ ᱨᱮᱱᱟᱜ ᱱᱚᱣᱟ ᱫᱚ ᱤᱭᱟᱹ, ᱱᱚᱣᱟ ᱨᱮᱱᱟᱜ ᱥᱟᱯᱚᱴᱟᱨ ᱟᱨᱠᱤ᱾ ᱥᱟᱯᱚᱴᱟᱨ, ᱟᱪᱪᱷᱟ, ᱟᱪᱪᱷᱟ, ᱦᱮᱸ᱾ ᱟᱪᱪᱷᱟ᱾ ᱟᱨ ᱱᱚᱣᱟ ᱫᱚ ᱦᱩᱭᱩᱜ ᱠᱟᱱᱟ ᱡᱟᱦᱟᱸ ᱱᱚᱣᱟ ᱰᱟᱞᱟ ᱞᱮᱠᱟ ᱴᱨᱟᱠᱴᱟᱨ ᱨᱮᱱᱟᱜ ᱰᱟᱞᱟ ᱡᱟᱦᱟᱸ ᱤᱭᱟᱹᱜ ᱠᱟᱱᱟ, ᱱᱚᱰᱮ ᱠᱷᱚᱱ ᱢᱤᱫᱴᱟᱝ ᱵᱩᱴᱷᱟᱹᱱᱟ ᱛᱟᱦᱮᱱᱟ, ᱵᱩᱴᱷᱟᱹᱱᱟ᱾ ᱵᱩᱴᱷᱟᱹᱱᱟ᱾ ᱚᱱᱟ ᱤᱭᱟᱹ ᱠᱚ ᱞᱟᱹᱭᱟ, ᱥᱟᱯᱚᱴᱟᱨ ᱠᱚ ᱞᱟᱹᱭᱟ᱾ ᱟᱪᱪᱷᱟ, ᱚᱸᱰᱮ ᱡᱟᱦᱟᱸ ᱛᱟᱦᱮᱱᱟ? ᱦᱮᱸ, ᱱᱚᱰᱮ ᱢᱤᱫᱴᱟᱝ ᱥᱟᱢᱵᱟᱜᱼᱟ᱾ ᱟᱪᱪᱷᱟ, ᱟᱪᱪᱷᱟ᱾ ᱱᱚᱝᱠᱟᱱᱟᱜ ᱜᱮ ᱢᱤᱫᱴᱟᱝ ᱤᱭᱟᱹ ᱞᱮᱠᱟᱱᱟᱜ ᱛᱟᱦᱮᱱᱟ᱾ ᱦᱮᱸ, ᱦᱮᱸ᱾ ᱟᱨ ᱯᱮᱭᱟ ᱟᱨᱦᱚᱸ ᱥᱟᱹᱨ ᱥᱩᱣᱟᱹᱞ ᱛᱟᱦᱮᱱᱟ᱾ ᱥᱟᱹᱨ ᱥᱩᱣᱟᱹᱞ, ᱟᱪᱪᱷᱟ, ᱟᱪᱪᱷᱟ, ᱦᱮᱸ᱾ ᱢᱟᱱᱮ ᱵᱩᱡᱷᱟᱹᱣ ᱨᱮᱱᱟᱜ ᱢᱟᱞ ᱡᱟᱦᱟᱸ ᱡᱟᱛᱮ ᱟᱞᱚ ᱩᱰᱩᱠᱚᱜ, ᱚᱱᱟ ᱪᱮᱫ ᱠᱚ ᱧᱩᱛᱩᱢᱟᱜ ᱠᱟᱱᱟ? ᱚᱱᱟ ᱥᱟᱹᱨ ᱥᱩᱣᱟᱹᱞ ᱠᱚ ᱞᱟᱹᱭᱟ᱾ ᱥᱟᱹᱨ ᱥᱩᱣᱟᱹᱞ? ᱥᱟᱹᱨ ᱥᱩᱣᱟᱹᱞ ᱵᱟᱝ? ᱟᱨ ᱚᱱᱟ ᱡᱟᱦᱟᱸ ᱠᱷᱤᱞᱴᱟᱜ ᱠᱚ ᱮᱢᱟᱜᱼᱟ, ᱪᱮᱫ ᱠᱚ? ᱵᱩᱴᱷᱟᱹᱱᱟ᱾ ᱵᱩᱴᱷᱱᱟᱹ᱾ ᱟᱪᱪᱷᱟ, ᱟᱪᱪᱷᱟ, ᱵᱩᱴᱷᱱᱟᱹ ᱵᱟᱝ? ᱟᱪᱪᱷᱟ, ᱪᱚᱞᱚ ᱛᱚᱵᱮ ᱱᱚᱜᱼᱚ ᱱᱟᱴᱟᱜ ᱱᱚᱜᱼᱚᱭ ᱪᱟᱠᱟ ᱨᱮᱱᱟᱜ ᱞᱟᱹᱭ ᱤᱫᱤ ᱵᱤᱱ ᱢᱟ᱾ ᱱᱚᱣᱟ ᱪᱟᱠᱟ ᱫᱚ ᱦᱟᱯᱮ, ᱦᱟᱯᱮ, ᱦᱳᱭ᱾ ᱢᱮᱲᱦᱮᱫ ᱨᱮᱱᱟᱜ ᱪᱟᱠᱟ, ᱦᱮᱸ, ᱢᱟ ᱞᱟᱹᱭ ᱵᱤᱱ᱾ ᱟᱨ ᱡᱟᱦᱟᱸ ᱱᱚᱣᱟ ᱞᱤᱸᱜᱟᱹ ᱵᱤᱱ ᱞᱟᱹᱭᱫᱟ, ᱱᱚᱣᱟ ᱢᱮᱲᱦᱮᱫ ᱨᱮᱱᱟᱜ ᱞᱤᱸᱜᱟᱹ ᱜᱮ ᱠᱟᱱᱟ᱾ ᱪᱮᱫ ᱠᱟᱱᱟ? ᱢᱮᱲᱦᱮᱫ ᱨᱮᱱᱟᱜ ᱞᱤᱸᱜᱟᱹ ᱜᱮ ᱠᱟᱱᱟ᱾ ᱟᱪᱪᱷᱟ᱾ ᱠᱤᱱᱛᱩ ᱦᱚᱸᱜᱼᱚ ᱱᱟ ᱡᱟᱦᱟᱸ ᱦᱚᱸᱜᱼᱚ ᱱᱚᱰᱮ ᱢᱮᱱᱟᱜᱼᱟ ᱞᱟᱛᱟᱨ ᱨᱮ ᱡᱟᱦᱟᱸ ᱵᱤᱱ ᱧᱮᱞ ᱮᱫᱟ, ᱢᱟᱥᱮ ᱞᱟᱹᱭ ᱵᱤᱱ᱾ ᱦᱚᱸᱜᱼᱚ ᱱᱟ ᱞᱟᱛᱟᱨ ᱨᱮ ᱱᱚᱣᱟ ᱫᱚ ᱠᱟᱴ ᱠᱟᱱᱟ᱾ ᱠᱟᱴ ᱠᱟᱱᱟ, ᱠᱟᱴ ᱦᱮᱸ᱾ ᱠᱟᱱᱟ᱾ ᱱᱚᱣᱟ ᱫᱚ ᱤᱭᱟᱹᱛᱮ ᱠᱷᱚᱞᱟᱣ ᱦᱩᱭ ᱠᱟᱱᱟ᱾ ᱟᱪᱪᱷᱟ᱾ ᱢᱚᱴᱟᱢᱩᱴᱤ 3 ᱤᱧᱪᱤ ᱜᱟᱱ ᱠᱷᱚᱞᱟᱣ ᱦᱩᱭ ᱠᱟᱱᱟ᱾ ᱟᱪᱪᱷᱟ᱾ ᱵᱩᱡᱽ ᱫᱟᱹᱧ, ᱡᱟᱛᱮ ᱱᱚᱣᱟ ᱵᱷᱤᱛᱤᱨ ᱨᱮ ᱛᱟᱦᱮᱱ ᱢᱟ ᱡᱮᱢᱚᱱ᱾ ᱦᱚᱸ, ᱪᱮᱫ ᱠᱚ ᱧᱩᱛᱩᱢᱟᱜ ᱠᱟᱱᱟ? ᱱᱚᱣᱟ ᱫᱚ ᱦᱩᱭᱩᱜ ᱠᱟᱱᱟ ᱞᱤᱸᱜᱟᱹ᱾ ᱞᱤᱸᱜᱟᱹ᱾ ᱢᱮᱲᱦᱮᱫ ᱨᱮᱱᱟᱜ ᱠᱟᱱᱟ ᱱᱚᱣᱟ ᱫᱚ, ᱦᱚᱸᱜᱼᱚᱭ ᱢᱮᱱᱟᱜ ᱵᱷᱤᱛᱤᱨ ᱨᱮ, ᱱᱚᱣᱟ ᱫᱚ ᱠᱟᱴ ᱠᱟᱱᱟ᱾ ᱱᱚᱣᱟ ᱠᱷᱚᱞᱟᱣ ᱦᱩᱭ ᱠᱟᱱᱟ᱾ ᱟᱪᱪᱷᱟ, ᱟᱪᱪᱷᱟ᱾ ᱢᱟᱞᱴᱟ ᱠᱷᱚᱞᱟᱣ ᱠᱟᱛᱮ ᱱᱚᱣᱟ ᱫᱚ ᱮᱢᱚᱱ ᱦᱟᱲᱚᱵ ᱟᱠᱟᱱᱟ, ᱚᱱᱟ ᱱᱚᱣᱟ ᱞᱤᱸᱜᱟᱹ ᱫᱚ ᱵᱟᱭ ᱟᱹᱪᱩᱨ ᱫᱟᱲᱮᱭᱟᱜᱼᱟ ᱪᱟᱨ ᱫᱤᱠᱮ᱾ ᱟᱪᱪᱷᱟ᱾ ᱥᱩᱫᱷᱩ ᱪᱟᱠᱟ ᱜᱮ ᱟᱹᱪᱩᱨᱚᱜᱼᱟ᱾ ᱟᱹᱪᱩᱨᱚᱜᱼᱟ᱾ ᱟᱪᱪᱷᱟ, ᱟᱪᱪᱷᱟ, ᱟᱪᱪᱷᱟ᱾ ᱟᱪᱪᱷᱟ᱾ ᱚᱱᱟᱜᱮ᱾ ᱟᱨ ᱚᱱᱟ, ᱱᱚᱣᱟ ᱵᱟᱨᱭᱟ ᱧᱩᱛᱩᱢ ᱪᱮᱫ ᱵᱤᱱ ᱞᱟᱹᱭᱟᱜ ᱠᱟᱱᱟ? ᱱᱚᱣᱟ ᱫᱚ ᱦᱩᱭᱩᱜ ᱠᱟᱱᱟ ᱞᱤᱸᱜᱟᱹ᱾ ᱚᱱᱟ ᱫᱚ ᱛᱟᱞᱟ ᱨᱮᱱᱟᱜ ᱫᱚ ᱱᱤᱜᱳ᱾ ᱦᱮᱸ, ᱞᱤᱸᱜᱟᱹ᱾ ᱟᱨ ᱚᱱᱟ ᱵᱟᱨᱭᱟ ᱥᱟᱭᱤᱰ ᱨᱮᱱᱟᱜ ᱠᱟᱴ ᱫᱚ? ᱱᱚᱣᱟ ᱠᱤ? ᱵᱟᱝ, ᱚᱱᱟ ᱪᱮᱛᱟᱱ ᱨᱮᱱᱟᱜ, ᱚᱱᱟ ᱱᱤᱜᱳ ᱪᱮᱛᱟᱱ ᱨᱮᱱᱟᱜ, ᱦᱳᱭ᱾ ᱱᱚᱣᱟ ᱞᱤᱸᱜᱟᱹ ᱨᱮᱱᱟᱜ ᱢᱤᱫᱴᱮᱱ ᱚᱸᱰᱮ ᱱᱚᱣᱟ ᱡᱟᱛᱮ ᱵᱟᱭ ᱥᱟᱯᱳᱨᱴᱟ, ᱥᱟᱯᱳᱨᱴ ᱠᱟᱛᱮ ᱵᱟᱭ ᱟᱹᱪᱩᱨᱚᱜ ᱢᱟ ᱪᱟᱨ ᱫᱤᱠᱮ ᱞᱤᱸᱜᱟᱹ᱾ ᱟᱪᱪᱷᱟ, ᱟᱪᱪᱷᱟ᱾ ᱚᱱᱟ ᱠᱟᱱᱟ ᱵᱟᱝ? ᱟᱪᱪᱷᱟ, ᱱᱚᱜᱼᱚ ᱠᱚᱨᱮᱱᱟᱜ ᱡᱟᱦᱟᱱᱟᱜ ᱧᱩᱛᱩᱢ ᱢᱮᱱᱟᱜᱼᱟ ᱟᱨ? ᱱᱚᱣᱟ ᱫᱚ ᱮᱢᱱᱤ ᱴᱟᱭᱤᱴ ᱨᱮᱱᱟᱜ ᱠᱷᱤᱞ ᱠᱟᱱᱟ᱾ ᱟᱪᱪᱷᱟ, ᱴᱟᱭᱤᱴ ᱨᱮᱱᱟᱜ ᱠᱷᱤᱞ ᱠᱟᱱᱟ᱾ ᱡᱟᱛᱮ ᱱᱚᱣᱟ ᱵᱟᱭ ᱦᱚᱪᱚ ᱜᱚᱡᱚᱜ ᱢᱟ, ᱦᱟᱱᱛᱮ ᱱᱟᱛᱮ ᱟᱞᱚ ᱞᱟᱲᱟᱜ ᱢᱟ᱾ ᱟᱪᱪᱷᱟ᱾ ᱟᱨ ᱱᱚᱣᱟ ᱫᱚᱵᱤᱱ ᱧᱮᱞ ᱮᱫᱟ, ᱢᱟᱫ ᱨᱮᱱᱟᱜ ᱜᱮ ᱵᱟᱛᱟ ᱠᱟᱱᱟ ᱡᱚᱛᱚ᱾ ᱵᱟᱛᱟ ᱠᱟᱱᱟ, ᱦᱮᱸ, ᱦᱮᱸ, ᱦᱮᱸ᱾ ᱟᱪᱪᱷᱟ, ᱟᱨ ᱱᱚᱜᱼᱚ ᱱᱚᱰᱮ ᱦᱤᱡᱩᱜ ᱵᱤᱱ ᱥᱮ ᱠᱟᱹᱴᱤᱡ᱾ ᱱᱚᱜᱼᱚ ᱱᱚᱰᱮ, ᱚᱱᱟ ᱨᱮᱱᱟᱜ ᱧᱩᱛᱩᱢ ᱞᱟᱹᱭ ᱤᱫᱤ ᱵᱤᱱ᱾ ᱱᱚᱣᱟ ᱡᱩᱣᱟᱹ ᱠᱷᱤᱞ, ᱱᱚᱣᱟ ᱫᱚ ᱡᱩᱣᱟᱹ ᱠᱷᱤᱞ, ᱡᱟᱛᱮ ᱪᱟᱠᱟ ᱵᱟᱝ ᱵᱩᱡᱚᱜᱼᱟ᱾ ᱟᱪᱪᱷᱟ᱾ ᱵᱷᱩᱜᱟᱹᱜ ᱢᱮᱱᱟᱜᱼᱟ, ᱱᱚᱣᱟ ᱟᱨᱚ ᱱᱚᱝᱠᱟ ᱛᱩᱫᱩᱜᱼᱟ᱾ ᱟᱪᱪᱷᱟ, ᱟᱪᱪᱷᱟ, ᱦᱮᱸ, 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 ᱚᱱᱟ ᱡᱩᱣᱟᱹ ᱠᱷᱤᱞ, ᱡᱟᱛᱮ ᱪᱟᱠᱟ ᱟᱞᱚ ᱵᱚᱡᱚᱜ ᱢᱟ᱾ ᱟᱪᱪᱷᱟ, ᱟᱪᱪᱷᱟ᱾ ᱟᱨ ᱱᱚᱣᱟ ᱮᱢ ᱨᱮᱱᱟᱜ ᱠᱟᱨᱚᱱ ᱪᱮᱫ ᱠᱟᱱᱟ? ᱱᱚᱣᱟ ᱮᱢ ᱫᱚ, ᱱᱚᱣᱟ ᱫᱚ ᱢᱟᱡᱷᱮ ᱢᱟᱡᱷᱮ ᱢᱳᱵᱟᱭᱤᱞ ᱞᱮ ᱮᱢᱟᱜᱼᱟ᱾ ᱦᱮᱸ᱾ ᱥᱞᱤᱯ, ᱢᱟᱱᱮ ᱠᱟᱹᱴᱤᱡ ᱦᱮᱸ, ᱦᱮᱸ, ᱦᱳᱭ, ᱦᱳᱭ, ᱦᱳᱭ᱾ ᱵᱟᱝ ᱥᱟᱰᱮ ᱢᱟ, ᱦᱮᱸ, ᱞᱮᱸᱡᱮᱨ ᱛᱮ ᱞᱮᱸᱡᱮᱨ ᱛᱮ᱾ ᱦᱮᱸ, ᱱᱚᱜᱼᱚ ᱱᱟᱴᱟᱜ ᱪᱮᱫᱟᱜ ᱮᱢ, ᱪᱮᱫ ᱨᱮᱱᱟᱜ ᱧᱩᱛᱩᱢ ᱵᱤᱱ ᱞᱟᱹᱭ ᱠᱮᱫ ᱱᱚᱣᱟ ᱫᱚ? ᱱᱚᱣᱟ ᱫᱚ ᱦᱩᱭᱩᱜ ᱠᱟᱱᱟ ᱞᱤᱝᱜᱷᱟᱹ ᱠᱚ ᱞᱟᱹᱭᱟ᱾ ᱞᱤᱝᱜᱷᱟᱹ, ᱱᱚᱣᱟ ᱫᱚ ᱦᱟᱸᱰᱟ ᱫᱷᱟᱹᱨᱤᱡ ᱪᱟᱞᱟᱣ ᱠᱚᱜᱼᱟ, ᱦᱟᱸᱰᱟ ᱫᱷᱟᱹᱨᱤᱡ᱾ ᱚᱱᱟ ᱱᱤᱜᱷᱟᱹ ᱪᱮᱫᱟᱜ ᱠᱚ ᱮᱢᱟᱜ ᱠᱟᱱᱟ ᱩᱱᱟᱹᱜ ᱡᱤᱞᱤᱧ? ᱚᱱᱟ ᱞᱤᱝᱜᱷᱟᱹ ᱢᱟᱱᱮ ᱱᱚᱣᱟ ᱪᱟᱠᱟ ᱦᱚᱸᱜᱼᱚᱭ ᱜᱮᱯ ᱡᱟᱦᱟᱸ ᱛᱟᱦᱮᱱ ᱠᱟᱱᱟ, ᱟᱪᱪᱷᱟ, ᱱᱚᱣᱟ ᱫᱚ ᱟᱹᱪᱩᱨ ᱨᱮᱱᱟᱜ ᱢᱤᱫᱴᱟᱝ ᱯᱷᱤᱨᱤ ᱢᱤᱫᱴᱟᱝ ᱡᱟᱭᱜᱟ ᱪᱟᱹᱭᱟ ᱛᱚ, ᱫᱚᱨᱠᱟᱨ ᱠᱟᱱᱟ᱾ ᱟᱪᱪᱷᱟ, ᱟᱪᱪᱷᱟ᱾ ᱚᱱᱟ ᱞᱟᱹᱜᱤᱫ ᱱᱚᱣᱟ ᱟᱪᱪᱷᱟ᱾ ᱟᱪᱪᱷᱟ᱾ ᱠᱚᱲᱟ ᱞᱤᱝᱜᱷᱟᱹ ᱠᱟᱱᱟ, ᱢᱟᱱᱮ ᱡᱟᱛᱮ ᱵᱟᱝ ᱞᱟᱹᱭᱛᱚᱜᱼᱟ, ᱵᱟᱝ ᱤᱭᱟᱹᱜᱼᱟ᱾ ᱟᱪᱪᱷᱟ, ᱟᱪᱪᱷᱟ, ᱟᱪᱪᱷᱟ᱾ ᱟᱨ ᱢᱟᱲᱟᱝ ᱫᱚ ᱪᱮᱫ ᱨᱮᱱᱟᱜ ᱛᱟᱦᱮᱸ ᱠᱟᱱᱟ, ᱢᱟᱥᱮ ᱞᱟᱹᱭ ᱵᱤᱱ, ᱢᱟᱲᱟᱝ ᱫᱚ? ᱪᱟᱠᱟ ᱛᱟᱦᱮᱸ ᱠᱟᱱᱟ, ᱧᱮᱞ ᱟᱠᱟᱫ ᱞᱤᱧ ᱟᱹᱞᱤᱧ ᱡᱟᱦᱟᱸ ᱜᱮᱭᱟᱱ, ᱜᱮᱭᱟᱱ, ᱦᱮᱸ᱾ ᱩᱱᱟᱹᱜ ᱫᱚ ᱵᱚᱭᱚᱥᱠᱚ ᱦᱚᱲ ᱫᱚ ᱵᱟᱝ ᱠᱟᱱᱟᱞᱤᱧ᱾ ᱧᱮᱞ ᱛᱤᱭᱳᱜ ᱠᱟᱜᱼᱟ ᱞᱤᱧ, ᱡᱮᱦᱮᱛᱩ ᱞᱤᱧ ᱜᱮᱭᱟᱱ ᱟᱠᱟᱱᱟ᱾ ᱢᱟᱱᱮ ᱞᱟᱦᱟ ᱛᱮᱱᱟᱜ ᱠᱟᱴ ᱨᱮᱱᱟᱜ ᱪᱟᱠᱟ ᱛᱟᱦᱮᱸ ᱠᱟᱱᱟ᱾ ᱠᱟᱴ ᱨᱮᱱᱟᱜ ᱪᱟᱠᱟ᱾ ᱪᱟᱠᱟ ᱡᱟᱦᱟᱸ ᱠᱟᱴ ᱨᱮᱱᱟᱜ ᱛᱟᱦᱮᱸ ᱠᱟᱱᱟ, ᱟᱪᱪᱷᱟ᱾ ᱠᱟᱴ ᱨᱮᱱᱟᱜ ᱛᱟᱦᱮᱸ ᱠᱟᱱᱟ᱾ ᱟᱪᱪᱷᱟ, ᱟᱪᱪᱷᱟ᱾ ᱟᱨ ᱥᱩᱨᱩ ᱟᱨᱠᱤ᱾ ᱦᱮᱸ, ᱦᱮᱸ, ᱦᱳᱭ, ᱚᱱᱟ ᱫᱚ ᱪᱮᱫ ᱧᱩᱛᱩᱢ ᱠᱟᱱᱟ? ᱪᱮᱫ? ᱚᱱᱟ ᱫᱚ ᱢᱟᱱᱮ ᱪᱟᱠᱟ ᱨᱮᱱᱟᱜ ᱨᱤᱝ, ᱨᱤᱝ ᱥᱤᱥᱴᱮᱢ᱾ ᱪᱟᱠᱟ ᱨᱤᱝ ᱥᱤᱥᱴᱮᱢ, ᱟᱪᱪᱷᱟ, ᱟᱪᱪᱷᱟ, ᱟᱪᱪᱷᱟ᱾ ᱢᱟᱱᱮ ᱱᱮᱛᱟᱨ ᱫᱚ ᱱᱚᱣᱟ ᱫᱚ ᱫᱚᱢᱮ ᱜᱟᱹᱰᱤᱭᱟ ᱞᱚᱥᱚᱫ ᱞᱮᱠᱷᱟᱱ, ᱟᱪᱪᱷᱟ᱾ ᱦᱟᱱᱟ ᱠᱷᱟᱱ ᱵᱟᱝ ᱜᱟᱹᱰᱤᱭᱟᱹᱜᱼᱟ᱾ ᱵᱟᱭ ᱜᱟᱹᱰᱤᱭᱟᱹᱜ᱾ ᱵᱟᱭ ᱜᱟᱹᱰᱤᱭᱟᱹᱜᱼᱟ᱾ ᱦᱟᱞᱠᱟ ᱪᱟᱠᱟ ᱛᱚ, ᱚᱱᱟ ᱫᱚ ᱜᱚᱴᱟ ᱠᱟᱛᱮ ᱢᱮᱲᱦᱮᱫ᱾ ᱟᱪᱪᱷᱟ, ᱟᱪᱪᱷᱟ, ᱟᱪᱪᱷᱟ᱾ ᱜᱚᱴᱟ ᱜᱮ ᱢᱮᱲᱦᱮᱫ, ᱵᱟᱝ? ᱟᱪᱪᱷᱟ, ᱚᱱᱟ ᱠᱚ ᱞᱟᱹᱭᱟᱜ ᱠᱟᱱᱟ᱾ ᱡᱚᱛᱚ ᱠᱚᱫᱚ ᱵᱟᱛᱟ ᱠᱚᱨᱟᱣ ᱦᱩᱭ ᱠᱟᱱᱟ, ᱚᱱᱟ ᱫᱚ ᱢᱟᱫ ᱨᱮᱱᱟᱜ ᱜᱮ᱾ ᱟᱫᱚ ᱱᱚᱣᱟᱴᱟᱜ ᱡᱟᱦᱟᱸᱴᱟᱜ ᱠᱚ ᱧᱩᱛᱩᱢᱟᱜ ᱠᱟᱱᱟ ᱥᱮ ᱪᱮᱫ, ᱡᱤᱞᱤᱧ ᱡᱤᱞᱤᱧ ᱡᱟᱦᱟᱸ ᱢᱮᱱᱟᱜᱼᱟ ᱱᱚᱣᱟ? ᱟᱨ ᱱᱤᱭᱟᱹ ᱫᱚ ᱢᱟᱱᱮ, ᱱᱤᱭᱟᱹ ᱫᱚ ᱦᱩᱭᱩᱜ ᱠᱟᱱᱟ ᱡᱟᱦᱟᱸ ᱚᱱᱟ ᱥᱟᱹᱨᱤ ᱥᱩᱣᱟᱹᱞ ᱱᱚᱲ ᱛᱟᱦᱮᱱ ᱫᱚ᱾ ᱥᱟᱹᱨᱤ ᱥᱩᱣᱟᱹᱞ, ᱦᱮᱸ᱾ ᱚᱱᱟ ᱨᱮᱱᱟᱜ ᱢᱟᱱᱮ ᱥᱟᱯᱳর্ᱴᱟᱨ ᱠᱟᱱᱟ ᱱᱩᱭ ᱦᱚᱸ᱾ ᱟᱪᱪᱷᱟ᱾ ᱩᱱᱤ ᱡᱟᱦᱟᱸᱭ ᱵᱩᱴᱟᱹᱱᱟ, ᱥᱟᱹᱨᱤ ᱥᱩᱣᱟᱹᱞ ᱡᱟᱦᱟᱸᱭ ᱵᱤᱱ ᱮᱢᱟ, ᱵᱩᱴᱟᱹᱱᱟ, ᱩᱱᱤ ᱫᱚ ᱵᱩᱴᱟᱹᱱᱟ ᱠᱚ ᱞᱟᱹᱭᱟᱭᱟ? ᱦᱮᱸ, ᱱᱩᱭ ᱫᱚ ᱵᱩᱴᱟᱹᱱᱟ᱾ ᱟᱪᱪᱷᱟ᱾ ᱟᱨ ᱛᱟᱦᱚᱞᱮ ᱱᱚᱣᱟ ᱥᱟᱢᱵᱟᱜᱼᱟ, ᱚᱱᱟ ᱵᱷᱩᱜᱟᱹᱜ ᱚᱠᱟᱨᱮ ᱵᱤᱱ, ᱦᱮᱸ, ᱦᱮᱸ, ᱦᱮᱸ᱾ ᱚᱱᱟ ᱵᱟᱨᱭᱟ ᱱᱚᱣᱟ ᱨᱮ, ᱦᱟᱱᱟ ᱫᱷᱟᱨᱮ, ᱦᱮᱸ, ᱦᱮᱸ᱾ ᱵᱟᱨᱭᱟ ᱢᱮᱱᱟᱜᱼᱟ᱾ ᱚᱱᱟ ᱨᱮ ᱵᱟᱨᱭᱟ ᱥᱟᱢᱵᱟᱜ, ᱱᱚᱣᱟ ᱨᱮ ᱢᱤᱫᱴᱮᱱ ᱥᱟᱢᱵᱟᱜ, ᱱᱚᱣᱟ ᱨᱮ ᱢᱤᱫᱴᱮᱱ, ᱱᱚᱣᱟ ᱨᱮ ᱢᱤᱫᱴᱮᱱ, ᱱᱚᱣᱟ ᱯᱮᱭᱟ ᱛᱟᱦᱮᱱᱟ᱾ ᱟᱪᱪᱷᱟ᱾ ᱟᱨ ᱯᱮᱭᱟ ᱢᱤᱫᱴᱮᱱ ᱥᱟᱹᱨᱤ ᱥᱩᱣᱟᱹᱞ ᱢᱟᱫ ᱞᱮᱠᱟᱱᱟᱜ ᱛᱟᱦᱮᱱᱟ, ᱡᱮᱞᱮᱧ ᱡᱮᱞᱮᱧ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱟᱪᱪᱷᱟ᱾ ᱟᱫᱚ ᱨᱳᱰ ᱠᱚ ᱵᱟᱝ, ᱵᱟᱝ, ᱟᱫᱚ ᱤᱭᱟᱹ ᱦᱚᱸ᱾ ᱟᱴᱚᱠ ᱠᱟᱱᱟ, ᱮᱴᱮᱫ ᱞᱮᱠᱟ, ᱵᱮᱰ ᱞᱮᱠᱟ᱾ ᱵᱮᱰ ᱞᱮᱠᱟ ᱟᱨᱠᱤ᱾ ᱟᱪᱪᱷᱟ᱾ ᱟᱨ ᱱᱚᱣᱟ ᱫᱚ ᱢᱤᱫ ᱠᱟᱨᱚᱱ ᱛᱮ ᱢᱮᱱᱟᱜᱼᱟ, ᱱᱚᱣᱟ ᱪᱤᱯᱟᱹ ᱫᱚᱦᱚ ᱠᱟᱫᱟ, ᱱᱚᱜᱼᱚᱭ ᱛᱟᱨ ᱠᱚ ᱛᱚᱞ ᱢᱮᱱᱟᱜᱼᱟ᱾ ᱟᱪᱪᱷᱟ, ᱟᱪᱪᱷᱟ᱾ ᱥᱟᱯᱳᱨᱴ, ᱥᱟᱯᱳᱨᱴ ᱞᱟᱹᱜᱤᱫ᱾ ᱟᱪᱪᱷᱟ, ᱟᱪᱪᱷᱟ, ᱟᱪᱪᱷᱟ᱾ ᱡᱟᱭᱦᱳᱠ ᱛᱚᱵᱮ ᱵᱟᱝ? ᱦᱮᱸ᱾ ᱡᱟᱛᱮ ᱠᱚᱨᱮ ᱚᱱᱟ ᱢᱟᱫ ᱫᱚ ᱟᱨ ᱱᱚᱝᱠᱟ ᱫᱚ ᱵᱳᱨᱤᱝ ᱵᱷᱟᱵ ᱫᱚ ᱵᱟᱹᱱᱩᱜᱼᱟ᱾ ᱟᱪᱪᱷᱟ, ᱟᱪᱪᱷᱟ᱾ ᱦᱮᱸ, ᱦᱮᱸ᱾ ᱱᱚᱣᱟ ᱢᱟᱫ ᱫᱚ ᱥᱟᱵ ᱠᱟᱜ ᱢᱮ ᱟᱹᱰᱤ ᱠᱚᱥᱴᱚ ᱠᱟᱛᱮ ᱱᱚᱰᱮ ᱡᱚᱭᱮᱱ ᱦᱩᱭ ᱟᱠᱟᱱᱟ᱾ ᱟᱪᱪᱷᱟ, ᱟᱪᱪᱷᱟ᱾ ᱚᱸᱰᱮ ᱪᱮᱫ ᱠᱚ ᱞᱟᱹᱭᱟ ᱚᱱᱟ ᱡᱚᱭᱮᱱ ᱴᱷᱮᱱ ᱫᱚ? ᱱᱚᱣᱟ ᱡᱚᱭᱮᱱ ᱴᱷᱮᱱ ᱫᱚ ᱢᱟᱱᱮ ᱱᱚᱣᱟ ᱢᱤᱫᱴᱮᱱ, ᱢᱟᱱᱮ ᱱᱚᱰᱮ ᱫᱚ ᱡᱩᱣᱟᱹ ᱛᱚ᱾ ᱟᱪᱪᱷᱟ᱾ ᱟᱰᱷᱟᱰᱟ ᱛᱟᱦᱮᱸ ᱞᱮᱱᱠᱷᱟᱱ ᱛᱚ ᱟᱨ ᱡᱚᱲᱟᱣ ᱢᱩᱥᱠᱤᱞ ᱵᱮᱯᱟᱨ᱾ ᱟᱪᱪᱷᱟ, ᱟᱪᱪᱷᱟ, ᱟᱪᱪᱷᱟ᱾ ᱱᱚᱣᱟ ᱡᱟᱦᱟᱸ ᱢᱤᱫ ᱴᱷᱮᱱ ᱛᱟᱦᱮᱸ ᱞᱮᱱᱠᱷᱟᱱ, ᱮᱸᱰᱮᱠᱷᱟᱱ ᱱᱚᱰᱮ ᱚᱱᱟ ᱫᱚ ᱡᱩᱣᱟᱹ ᱠᱚ ᱞᱟᱹᱭᱟᱜ ᱠᱟᱱᱟ, ᱚᱱᱟ ᱫᱚ ᱡᱩᱣᱟᱹ ᱠᱚ ᱞᱟᱹᱭᱟᱜ ᱠᱟᱱᱟ? ᱦᱮᱸ, ᱡᱩᱣᱟᱹ ᱫᱚ ᱵᱟᱝ ᱠᱟᱱᱟ ᱱᱚᱣᱟ ᱫᱚ᱾ ᱟᱪᱪᱷᱟ᱾ ᱡᱩᱣᱟᱹ ᱱᱚᱰᱮ ᱠᱷᱚᱱ ᱜᱮ ᱱᱚᱰᱮ ᱡᱩᱣᱟᱹ ᱛᱚᱞᱚᱜᱼᱟ᱾ ᱛᱚᱞᱚᱜᱼᱟ, ᱟᱪᱪᱷᱟ, ᱟᱪᱪᱷᱟ᱾ ᱡᱩᱣᱟᱹ ᱫᱚ ᱪᱮᱫᱟᱜ ᱛᱚᱞᱚᱜ ᱠᱟᱱᱟ? ᱡᱩᱣᱟᱹ ᱫᱚ? ᱚᱱᱠᱟ ᱠᱟᱰᱟ ᱡᱚᱲᱟᱣ ᱦᱩᱭᱩᱜᱼᱟ᱾ ᱟᱪᱪᱷᱟ, ᱡᱚᱲᱟᱣ ᱦᱩᱭᱩᱜᱼᱟ᱾ ᱟᱪᱪᱷᱟ, ᱟᱪᱪᱷᱟ᱾ ᱚᱱᱟ ᱡᱩᱣᱟᱹ ᱛᱚ ᱚᱱᱠᱟ ᱛᱟᱦᱮᱸ ᱞᱮᱱᱠᱷᱟᱱ ᱛᱚ ᱟᱹᱰᱤ ᱯᱷᱟᱨᱟᱠ, ᱦᱮᱸ, ᱯᱷᱟᱨᱟᱠ᱾ ᱟᱹᱰᱤ ᱢᱟᱨᱟᱝ, ᱦᱮᱸ, ᱦᱮᱸ᱾ ᱫᱚᱨᱠᱟᱨ᱾ ᱟᱨ ᱱᱚᱰᱮ ᱠᱷᱚᱱ ᱛᱚᱞ ᱡᱟᱣᱨᱟ ᱠᱟᱜ ᱛᱮ, ᱟᱪᱪᱷᱟ᱾ ᱟᱨ ᱡᱟᱥᱴ ᱱᱚᱰᱮ ᱢᱤᱫᱴᱮᱱ ᱤᱭᱟᱹ ᱱᱩᱱ ᱥᱟᱺᱜᱤᱧ ᱛᱟᱦᱮᱱᱟ, ᱡᱩᱣᱟᱹ, ᱡᱟᱦᱟᱸ ᱡᱩᱣᱟᱹ ᱞᱟᱹᱭ ᱦᱩᱭᱩᱜ ᱠᱟᱱᱟ᱾ ᱟᱪᱪᱷᱟ, ᱡᱩᱣᱟᱹ, ᱦᱮᱸ, ᱦᱮᱸ᱾ ᱛᱟᱦᱮᱱᱟ᱾ ᱟᱪᱪᱷᱟ, ᱟᱪᱪᱷᱟ᱾ ᱢᱚᱫᱽᱫᱷᱮ ᱨᱮ ᱠᱟᱰᱟ ᱠᱤᱱ ᱡᱚᱲᱟᱜᱼᱟ᱾ ᱡᱚᱲᱟᱜᱼᱟ, ᱚᱱᱟ ᱡᱩᱣᱟᱹ ᱢᱚᱫᱽᱫᱷᱮ ᱨᱮ, ᱛᱟᱭ ᱛᱚ? ᱟᱪᱪᱷᱟ, ᱟᱪᱪᱷᱟ, ᱟᱪᱪᱷᱟ᱾ ᱟᱨ ᱱᱚᱣᱟ ᱡᱩᱫᱤ ᱯᱷᱟᱸᱠ ᱛᱟᱦᱮᱱᱟ, ᱛᱟᱦᱚᱞᱮ ᱛᱚ ᱜᱳᱞᱢᱟᱞ ᱢᱮᱱᱟᱜᱼᱟ᱾ ᱜᱳᱞᱢᱟᱞ ᱢᱮᱱᱟᱜᱼᱟ, ᱦᱮᱸ, ᱴᱷᱤᱠ, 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 ᱴᱷᱤᱠ᱾ ᱟᱪᱪᱷᱟ᱾